ᱟᱫᱚ ᱚᱱᱠᱟ ᱚᱱᱠᱟᱛᱮ ᱛᱷᱚᱲᱟ ᱛᱷᱚᱲᱟ ᱠᱚ ᱪᱟᱞᱟᱜ ᱠᱟᱱ ᱛᱟᱦᱮᱱᱟ᱾ ᱤᱱᱠᱟ ᱪᱟᱞᱟᱣ ᱪᱟᱞᱟᱣ ᱛᱮ ᱤᱧ ᱦᱚᱸᱧ ᱮᱱᱛᱮ ᱪᱟᱞᱟᱣ ᱠᱟᱹᱴᱤᱡ ᱠᱷᱚᱱ ᱠᱚ ᱜᱚ ᱵᱟᱵᱟ ᱠᱚ ᱜᱟᱸᱜᱟ ᱩᱢᱩᱜ ᱠᱚ ᱤᱫᱤᱧ ᱛᱟᱦᱮᱱᱟ, ᱟᱞᱮ ᱪᱟᱞᱟᱜ ᱠᱟᱱ ᱛᱟᱦᱮᱱᱟ᱾ ᱟᱫᱚ ᱚᱱᱠᱟ ᱚᱱᱠᱟᱛᱮ ᱚᱱᱟ ᱵᱟᱴᱮᱥᱚᱨ ᱨᱮᱦᱚᱸ ᱞᱮ ᱰᱟᱹᱵᱽᱨᱟᱹᱜ ᱠᱟᱱ ᱛᱟᱦᱮᱱᱟ, ᱟᱨ ᱚᱠᱟ ᱫᱚ ᱱᱚᱣᱟ ᱠᱟᱦᱟᱞ ᱜᱟᱶ ᱨᱮ᱾ ᱟᱫᱚ ᱚᱱᱠᱟ ᱚᱱᱠᱟᱛᱮ ᱦᱚᱲ ᱠᱚ, ᱤᱱᱟᱹ ᱠᱚᱨᱮᱱ ᱦᱚᱲ ᱠᱚ ᱡᱟᱣᱨᱟᱜ ᱠᱟᱱ ᱛᱟᱦᱮᱱᱟ᱾ ᱟᱫᱚ ᱚᱱᱠᱟ ᱠᱷᱚᱡ ᱫᱚ ᱵᱟᱹᱭ ᱵᱟᱹᱭ ᱛᱮ ᱦᱚᱲ ᱠᱚ ᱰᱷᱮᱨ ᱤᱫᱤᱭᱮᱱᱟ, ᱟᱨ ᱦᱟᱸᱰᱮ ᱨᱟᱡᱽᱢᱚᱦᱚᱞ ᱨᱮ ᱟᱨᱦᱚᱸ ᱪᱟᱞᱟᱣ ᱵᱟᱲᱟ ᱮᱱᱟ᱾ ᱟᱫᱚ ᱤᱧ ᱨᱮᱱ ᱜᱩᱨᱩᱭ ᱛᱟᱦᱮᱸ ᱠᱟᱱᱟ ᱥᱚᱵᱟᱱ ᱴᱩᱰᱩ᱾ ᱟᱫᱚ ᱩᱱᱤ ᱛᱟᱹᱞᱤᱧ ᱜᱮ, ᱟᱫᱚ ᱟᱹᱰᱤ ᱩᱛᱟᱹᱨ ᱥᱚᱵᱟᱱ ᱵᱟ ᱴᱷᱮᱡ ᱪᱮᱞᱟ ᱪᱟᱹᱴᱤᱭᱟᱹ ᱠᱚ ᱦᱩᱭᱱᱟ᱾ ᱟᱫᱚ ᱩᱱᱠᱩ ᱦᱚᱸ ᱦᱟᱱᱮ ᱨᱟᱡᱽᱢᱚᱦᱚᱞ ᱜᱮ, ᱦᱟᱱᱮ ᱫᱩᱢᱠᱟᱹ ᱠᱷᱚᱡ ᱨᱟᱡᱽᱢᱚᱦᱚᱞ ᱪᱟᱞᱟᱜ ᱠᱟᱱ ᱛᱟᱦᱮᱱᱟ᱾ ᱟᱨ ᱚᱸᱰᱮ ᱧᱮᱞ ᱧᱮᱞ ᱛᱮ ᱦᱚᱲ, ᱟᱞᱮ ᱫᱚ ᱚᱱᱟ ᱦᱮᱥᱟᱜ ᱵᱩᱴᱟᱹ ᱨᱮ ᱞᱮ ᱟᱠᱷᱲᱟᱭᱮᱫ ᱛᱟᱦᱮᱸᱜᱼᱟ᱾ ᱚᱸᱰᱮ ᱛᱟᱭᱱᱚᱢ ᱛᱮᱢᱟ ᱵᱟᱞᱮ ᱥᱟᱦᱚᱵᱼᱟ, ᱚᱱᱠᱟ ᱛᱮ ᱵᱟᱞᱮ ᱥᱟᱦᱚᱵ ᱛᱮ, ᱵᱟᱞᱮ ᱥᱟᱦᱚᱵ ᱛᱮᱞᱮ ᱰᱷᱮᱨ ᱤᱫᱤᱭᱮᱱᱟ᱾ ᱟᱨ ᱚᱱᱠᱟᱛᱮ ᱟᱫᱚ ᱚᱱᱟ ᱵᱚᱞ ᱮᱱᱮᱡ ᱴᱟᱺᱰᱤ ᱨᱮ ᱞᱮ ᱟᱠᱷᱲᱟ ᱞᱮᱫᱟ᱾ ᱵᱚᱞ ᱮᱱᱮᱡ ᱴᱟᱺᱰᱤ ᱟᱞᱮ ᱟᱠᱷᱲᱟ ᱠᱟᱛᱮ ᱫᱚ ᱟᱹᱰᱤ ᱰᱷᱮᱨ ᱛᱟᱭᱚᱢ ᱛᱮᱠᱚ ᱟᱠᱷᱲᱟ ᱠᱮᱫᱟ᱾ ᱟᱫᱚ ᱚᱱᱟ ᱴᱟᱺᱰᱤ ᱦᱚᱸ ᱯᱮᱨᱮᱡ ᱮᱱᱟ ᱚᱱᱠᱟ ᱚᱱᱠᱟ ᱛᱮᱜᱮ, ᱧᱮᱞ ᱧᱮᱞ ᱛᱮᱜᱮ᱾ ᱟᱫᱚ ᱚᱱᱠᱟᱛᱮ ᱧᱮᱞ ᱧᱮᱞ ᱛᱮ ᱯᱮᱨᱮᱡ ᱮᱱᱟ᱾ ᱟᱨ ᱱᱤᱛ ᱢᱟ ᱟᱨᱦᱚᱸ ᱤᱭᱟᱹ ᱨᱮᱭᱟᱜ ᱢᱟ ᱟᱹᱰᱤ ᱟᱸᱴ ᱯᱨᱚᱥᱤᱫᱷ ᱮᱱᱟ ᱱᱚᱰᱮ, ᱤᱭᱟᱹ, ᱨᱟᱡᱽᱢᱚᱦᱚᱞ ᱨᱮᱭᱟᱜ ᱤᱭᱟᱹ, ᱜᱟᱝᱜᱟ ᱩᱢ᱾ ᱜᱟᱝᱜᱟ ᱩᱢ ᱫᱚ ᱟᱹᱰᱤ ᱟᱸᱴ ᱯᱨᱚᱥᱤᱫᱷ ᱮᱱᱟ ᱟᱨ ᱦᱚᱲ ᱦᱚᱯᱚᱱᱟᱜ ᱢᱮᱞᱟ ᱜᱮᱠᱚ ᱢᱮᱛᱟᱜ ᱠᱟᱱᱟ ᱮᱴᱟᱜ ᱠᱚᱦᱚᱸ᱾ ᱟᱫᱚ ᱛᱚ ᱚᱱᱠᱟᱛᱮ ᱟᱫᱚ ᱚᱸᱰᱮ ᱜᱩᱨᱩ ᱵᱟᱵᱟ ᱛᱤᱱᱟᱹᱜ ᱠᱚ ᱪᱟᱞᱟᱜ ᱠᱟᱱ, ᱚᱸᱰᱮ ᱫᱚ ᱚᱱᱮ ᱱᱤᱛᱚᱝ ᱫᱚ ᱚᱸᱰᱮᱱᱟᱜ ᱜᱟᱝᱜᱟ ᱩᱢ ᱨᱮᱭᱟᱜ ᱥᱚᱠᱛᱤ ᱧᱮᱞ ᱮᱫᱟ᱾ ᱟᱫᱚ ᱱᱚᱣᱟ ᱦᱚᱸ ᱜᱟᱰᱟ ᱠᱟᱱ ᱜᱮᱭᱟ, ᱟᱵᱚ ᱱᱟᱹᱭ ᱜᱟᱰᱟ ᱦᱚᱸ ᱜᱟᱰᱟ ᱠᱟᱱ ᱜᱮᱭᱟ᱾ ᱟᱫᱚ ᱯᱟᱹᱦᱤᱞ ᱫᱚ ᱚᱱᱮ ᱱᱟᱹᱭ ᱜᱟᱰᱟ ᱨᱮᱵᱚᱱ ᱤᱭᱟᱹᱜ ᱠᱟᱱ ᱛᱟᱦᱮᱱᱟ, ᱟᱫᱚ ᱱᱤᱛ ᱫᱚ ᱚᱱᱮ ᱩᱱᱠᱤᱱ ᱯᱤᱨᱳ ᱵᱷᱟᱹᱜᱤᱨᱚᱛᱷ ᱠᱷᱚᱡ ᱜᱮ ᱚᱱᱟ ᱱᱟᱹᱭ ᱜᱟᱰᱟ ᱫᱚ ᱵᱚᱱᱫ ᱮᱱᱟ᱾ ᱟᱨ ᱱᱤᱛᱚᱜ ᱫᱚ ᱱᱚᱰᱮ ᱥᱚᱨᱚᱥ ᱮᱱᱟ ᱠᱟᱦᱟᱞᱜᱟᱸᱣ ᱥᱮ ᱵᱟᱴᱮᱥᱚᱨ, ᱟᱨ ᱡᱟᱭᱜᱟ ᱨᱮ ᱜᱟᱝᱜᱟ ᱨᱮ ᱟᱹᱰᱤ ᱟᱭᱢᱟ ᱡᱟᱭᱜᱟ ᱨᱮ ᱟᱹᱰᱤ ᱩᱛᱟᱹᱨ ᱜᱩᱨᱩ ᱵᱟᱵᱟ ᱠᱚ ᱡᱟᱨᱣᱟᱜ ᱠᱟᱱᱟ ᱟᱨ ᱠᱚ ᱯᱩᱡᱟᱹᱭᱮᱫᱟ᱾ ᱟᱫᱚ ᱚᱠᱚᱭ ᱨᱮᱱ ᱫᱚ ᱜᱤᱫᱽᱨᱟᱹ ᱵᱟᱹᱱᱩᱜ ᱠᱚᱣᱟ, ᱩᱱᱠᱩ ᱦᱚᱸ ᱚᱸᱰᱮ ᱠᱚ ᱟᱨᱡᱤᱭᱮᱫᱟ, ᱠᱷᱚᱡᱽ ᱮᱫᱟ ᱠᱚ, ᱟᱨ ᱜᱤᱫᱽᱨᱟᱹ ᱠᱚ ᱦᱩᱭᱩᱜ ᱠᱟᱱ ᱛᱟᱠᱚᱣᱟ, ᱥᱮ ᱚᱠᱚᱭ ᱨᱮᱱ ᱫᱚ ᱮᱠᱮᱱ ᱠᱩᱲᱤ ᱜᱮ ᱢᱮᱱᱟᱜ ᱠᱚᱣᱟ, ᱠᱚᱲᱟ ᱜᱤᱫᱽᱨᱟᱹ ᱠᱚ ᱠᱷᱚᱡᱮᱫ ᱠᱷᱟᱡ ᱠᱚᱲᱟ ᱜᱤᱫᱽᱨᱟᱹ ᱠᱚ ᱧᱟᱢᱮᱫ ᱠᱚᱣᱟ᱾ ᱚᱱᱟ ᱤᱭᱟᱹᱛᱮ ᱱᱤᱛ ᱫᱚ ᱜᱟᱝᱜᱟ ᱩᱢ ᱫᱚ ᱟᱹᱰᱤ ᱟᱸᱴ ᱯᱨᱚᱥᱤᱫᱷ ᱟᱠᱟᱱᱟ, ᱯᱨᱚᱥᱤᱫᱷ ᱮᱱᱟ᱾ ᱟᱫᱚ ᱜᱟᱝᱜᱟ ᱫᱚ ᱪᱮᱫ ᱫᱤᱠᱩᱣᱟᱜ ᱢᱚᱛᱚ ᱠᱟᱱᱟ ᱜᱟᱝᱜᱟ ᱫᱚ, ᱥᱮ ᱟᱵᱚᱣᱟᱜ ᱦᱚᱸ ᱠᱟᱱ ᱜᱮᱭᱟ ᱠᱟᱰᱟ ᱜᱟᱝᱜᱟ ᱫᱚ? ᱟᱫᱚ ᱤᱧ ᱫᱚᱧ ᱢᱮᱱᱟ ᱟᱵᱚᱣᱟᱜ ᱡᱚᱛᱚ ᱠᱟᱱ ᱜᱮᱭᱟ, ᱟᱵᱚᱣᱟᱜ ᱦᱚᱸ ᱠᱟᱱᱟ, ᱩᱱᱠᱩᱣᱟᱜ ᱦᱚᱸ ᱠᱟᱱ ᱜᱮᱭᱟ᱾ ᱟᱫᱚ ᱢᱮᱱ ᱫᱟᱵᱚ ᱜᱟᱝᱜᱟ ᱩᱢ ᱫᱚ ᱵᱚᱞᱮ ᱫᱤᱠᱩᱣᱟᱜ᱾ ᱟᱫᱚ ᱚᱱᱮ ᱚᱸᱰᱮ ᱠᱷᱚᱱ ᱟᱵᱚ, ᱟᱫᱚ ᱱᱤᱛᱚᱜ ᱱᱚᱣᱟ ᱤᱭᱟᱹ ᱛᱮᱦᱚᱸ ᱠᱚ ᱦᱚᱲ ᱫᱚᱠᱚ ᱢᱮᱱᱫᱟ ᱵᱚᱞᱮ ᱚᱸᱰᱮ ᱟᱹᱰᱤ ᱞᱮᱠᱟᱱᱟᱜ ᱱᱮᱛᱟᱨ ᱟᱭᱢᱟ ᱞᱮᱠᱟᱱ ᱜᱩᱨᱩ, ᱚᱠᱚᱭ ᱫᱚ ᱨᱩᱢ ᱚᱪᱚ ᱠᱟᱠᱚ ᱠᱟᱱᱟ ᱠᱚ ᱟᱭᱳ ᱦᱚᱲ ᱠᱚ, ᱵᱟᱹᱦᱩ ᱵᱤᱴᱤ ᱠᱚ ᱥᱮ ᱠᱩᱲᱤ ᱜᱤᱫᱽᱨᱟᱹ ᱠᱚ, ᱟᱫᱚ ᱩᱵ ᱟᱲᱟᱜ ᱠᱟᱛᱮ ᱠᱚ ᱩᱢᱩᱜ ᱠᱟᱱᱟ ᱠᱚ, ᱫᱚᱱ ᱫᱟ, ᱨᱩᱢᱩᱜ ᱠᱟᱱᱟ ᱠᱚ ᱟᱨ ᱠᱚ ᱫᱚᱱ ᱫᱟ᱾ ᱟᱫᱚ ᱚᱱᱟ ᱫᱚ ᱚᱱᱠᱟ ᱫᱚ ᱵᱟᱝ ᱠᱟᱱᱟ ᱮᱱᱛᱮᱫ᱾ ᱚᱱᱟ ᱫᱚ ᱮᱠᱫᱚᱢ ᱥᱤᱫᱷᱟᱹ ᱛᱮ, ᱪᱮᱫ ᱵᱚᱱ ᱢᱮᱱ ᱠᱮᱭᱟ, ᱚᱥᱞᱤᱞ ᱰᱟᱱᱥ᱾ ᱟᱫᱚ ᱚᱱᱟ ᱨᱩᱢ ᱵᱟᱲᱟᱭ ᱛᱮᱜᱮ ᱟᱢ ᱫᱚ ᱜᱩᱨᱩᱢ ᱞᱮᱠᱷᱟᱜ ᱠᱟᱱᱟ᱾ ᱟᱫᱚ ᱱᱚᱣᱟ ᱥᱚᱢᱟᱡᱽ ᱨᱮᱭᱟᱜ ᱫᱚ ᱵᱟᱢ ᱧᱮᱞ ᱮᱫᱟ, ᱟᱵᱚᱣᱟᱜ ᱥᱟᱹᱜᱟᱹᱭ ᱢᱮᱱᱟᱜᱼᱟ᱾ ᱟᱫᱚ ᱚᱱᱟ ᱦᱚᱸ ᱵᱩᱡᱷᱟᱹᱣ ᱦᱩᱭᱩᱜ ᱛᱟᱵᱚᱱᱟ᱾ ᱟᱨ ᱚᱱᱟ ᱤᱭᱟᱹ ᱛᱮᱜᱮ ᱟᱵᱚ ᱱᱚᱣᱟ ᱥᱟᱹᱫᱷᱩ ᱥᱚᱢᱟᱡᱽ ᱨᱮᱱ ᱦᱚᱲ ᱫᱚᱠᱚ ᱱᱤᱛ ᱠᱚ ᱫᱩᱥᱟᱹᱣᱮᱫ ᱵᱚᱱᱟ, ᱟᱵᱚᱣᱟᱜ ᱵᱟᱝ ᱠᱟᱱᱟ ᱛᱚ ᱪᱮᱫ ᱠᱟᱱᱟ? ᱛᱚᱵᱮ ᱱᱚᱜᱼᱚᱭ ᱥᱟᱱᱟᱢ ᱫᱤᱥᱚᱢ ᱯᱮᱲᱟ ᱠᱚ ᱱᱚᱜᱼᱚᱭ ᱯᱮ ᱟᱸᱡᱚᱢ ᱥᱟᱸᱜᱮ ᱠᱮᱫ, ᱵᱚᱞᱮ ᱟᱵᱚᱨᱮᱱ ᱚᱠᱚᱭ ᱠᱚᱫᱚ, ᱚᱠᱟ ᱫᱚ ᱞᱟᱦᱟ ᱜᱩᱨᱩ ᱠᱚ ᱛᱟᱦᱮᱸ ᱠᱟᱱ, ᱚᱠᱚᱭ ᱫᱚ ᱯᱤᱨᱩ, ᱵᱷᱟᱹᱜᱤᱨᱤᱛ, ᱱᱩᱠᱩ ᱠᱚᱭ ᱞᱟᱹᱭ ᱥᱚᱫᱚᱨ ᱠᱮᱫ ᱠᱚᱣᱟ᱾ ᱟᱨ ᱱᱩᱠᱩ ᱠᱚᱣᱟᱜ ᱟᱯᱟᱱ ᱟᱹᱯᱤᱱᱟᱜ ᱚᱠᱟ ᱞᱮᱠᱟ ᱩᱱᱠᱩ ᱜᱩᱨᱩ ᱠᱚ ᱛᱟᱦᱮᱸ ᱠᱟᱱ ᱟᱨ ᱜᱩᱨᱩᱣᱟᱜ ᱚᱠᱟ ᱥᱚᱠᱛᱤ ᱠᱚ ᱟᱠᱚ ᱠᱚ ᱯᱨᱚᱫᱚᱨᱥᱚᱱ ᱠᱮᱫ ᱥᱮ ᱠᱚ ᱩᱫᱩᱜ ᱠᱮᱫ, ᱱᱚᱣᱟ ᱠᱚ ᱛᱟᱞᱟᱛᱮ ᱱᱚᱜᱼᱚᱭ ᱯᱮ ᱟᱸᱡᱚᱢ ᱠᱮᱫᱟ᱾ ᱟᱨ ᱱᱩᱠᱩ ᱠᱚ ᱦᱚᱛᱮ ᱛᱮᱜᱮ ᱚᱠᱟ ᱫᱚ, ᱚᱠᱟ ᱱᱟᱹᱭ ᱜᱟᱰᱟ ᱠᱷᱚᱱ ᱱᱚᱣᱟ ᱱᱤᱛᱚᱜ ᱱᱚᱣᱟ ᱨᱮ ᱵᱚᱫᱚᱞ ᱟᱠᱟᱱ ᱱᱚᱣᱟ ᱜᱟᱝᱜᱟ ᱩᱢ ᱨᱮ, ᱟᱨ ᱜᱟᱝᱜᱟ ᱩᱢ ᱱᱚᱜᱼᱚᱭ ᱱᱤᱛ ᱦᱚᱸ ᱟᱹᱰᱤ ᱡᱳᱨ ᱡᱚᱵᱚᱨ ᱵᱚᱱ ᱪᱟᱞᱟᱜ ᱠᱟᱱ᱾ ᱟᱨ ᱱᱚᱣᱟ ᱫᱚ ᱟᱵᱚ ᱦᱚᱲ ᱦᱚᱯᱚᱱ ᱨᱮᱱ ᱜᱩᱨᱩ, ᱚᱠᱟ ᱫᱚ ᱯᱤᱨᱩ ᱵᱷᱟᱹᱜᱤᱨᱤᱛ ᱠᱤᱱ ᱠᱚ ᱛᱟᱦᱮᱸ ᱠᱟᱱ, ᱱᱩᱠᱩ ᱠᱚ ᱦᱚᱛᱮ ᱛᱮᱜᱮ ᱱᱚᱜᱼᱚᱭ, ᱱᱩᱠᱩ ᱠᱚᱣᱟᱜ ᱟᱹᱭᱩᱨ ᱛᱮᱜᱮ ᱱᱚᱜᱼᱚᱭ ᱜᱟᱸᱜᱟ ᱩᱢ ᱠᱚ ᱮᱦᱚᱵ ᱟᱠᱟᱫ᱾ ᱚᱱᱟ ᱤᱭᱟᱹᱛᱮ ᱜᱟᱸᱜᱟ ᱢᱮᱞᱟ ᱫᱚ ᱨᱟᱡᱽᱢᱚᱦᱚᱞ ᱠᱷᱟᱥ ᱠᱟᱨᱛᱮ ᱥᱮ ᱵᱟᱴᱮᱥᱟᱹᱨ, ᱱᱚᱣᱟ ᱠᱚᱫᱚ ᱟᱵᱚ ᱦᱚᱲ ᱦᱚᱯᱚᱱᱟᱜ ᱢᱮᱞᱟ ᱠᱚ ᱢᱮᱛᱟᱜ ᱠᱟᱱᱟ᱾ ᱟᱨ ᱱᱚᱣᱟ ᱜᱟᱸᱜᱟ ᱩᱢ ᱫᱚ ᱟᱵᱚ ᱱᱤᱛ ᱦᱚᱸ ᱵᱚᱞᱮ ᱱᱚᱣᱟ ᱨᱮ ᱢᱮᱱᱟᱜᱼᱟ, ᱵᱚᱞᱮ ᱡᱚᱛᱚ ᱦᱚᱲ ᱠᱚ ᱵᱟᱲᱟᱭᱟ ᱵᱚᱞᱮ ᱱᱚᱣᱟ ᱫᱚ ᱟᱵᱚ ᱟᱹᱫᱤᱵᱟᱹᱥᱤ ᱥᱮ ᱦᱚᱲ ᱦᱚᱯᱚᱱᱟᱜ ᱢᱮᱞᱟ ᱠᱟᱱᱟ᱾ ᱟᱫᱚ ᱟᱪᱪᱷᱟ, ᱱᱩᱠᱩ ᱜᱩᱨᱩ ᱜᱮ ᱜᱩᱨᱩ ᱠᱚ ᱛᱟᱦᱮᱸ ᱠᱟᱱᱟ ᱵᱟ, ᱥᱮ ᱤᱱᱟᱹ ᱠᱷᱚᱡ ᱟᱨᱦᱚᱸ ᱞᱟᱦᱟ ᱠᱚ ᱜᱩᱨᱩ ᱠᱚ ᱛᱟᱦᱮᱸ ᱠᱟᱱᱟ? ᱜᱩᱨᱩ ᱫᱚ ᱞᱟᱦᱟ ᱠᱷᱚᱡ ᱠᱚ ᱛᱟᱦᱮᱸ ᱠᱟᱱᱟ, ᱞᱟᱦᱟ ᱠᱷᱚᱡ ᱜᱮ ᱢᱮᱱᱟᱜ ᱟᱹᱜᱩ ᱠᱚᱣᱟ᱾ ᱚᱠᱟ ᱫᱚ ᱪᱟᱢᱯᱟᱜᱟᱲ ᱠᱚᱨᱮ ᱵᱚᱱ ᱛᱟᱦᱮᱸ ᱠᱟᱱ, ᱥᱮ ᱚᱱᱛᱮ ᱠᱷᱚᱡ ᱜᱮ ᱩᱱᱠᱩ ᱥᱟᱹᱫᱷᱩ ᱜᱩᱨᱩ ᱟᱨ ᱛᱟᱞᱟ ᱦᱚᱨᱟ ᱠᱚ ᱛᱟᱦᱮᱸ ᱠᱟᱱᱟ᱾ ᱚᱸᱰᱮ ᱫᱚ ᱪᱟᱢᱯᱟᱜᱟᱲ ᱫᱚ ᱡᱮᱞᱮᱠᱟ ᱪᱟᱢᱯᱟᱜᱟᱲ ᱨᱮᱵᱚᱱ ᱛᱟᱦᱮᱸ ᱠᱟᱱ ᱡᱚᱠᱷᱮᱡ ᱚᱠᱛᱮ ᱫᱚ ᱥᱤᱢ ᱟᱨ ᱥᱩᱠᱨᱤ ᱫᱚ ᱟᱹᱥᱩᱞ ᱦᱚᱸ ᱵᱟᱝ ᱜᱟᱱᱚᱜ ᱠᱟᱱ ᱛᱟᱦᱮᱱᱟ, ᱟᱨ ᱡᱚᱢ ᱨᱮᱭᱟᱜ ᱢᱟ ᱫᱩᱨ ᱠᱤ ᱵᱟᱛ ᱜᱮ᱾ ᱟᱫᱚ ᱚᱱᱠᱟᱛᱮ ᱱᱤᱛ ᱦᱚᱸ ᱟᱫᱚᱢ ᱫᱚ ᱱᱚᱣᱟ ᱟᱵᱚ ᱤᱭᱟᱹᱨᱮ ᱢᱮᱱᱟᱜ ᱠᱚᱣᱟ, ᱛᱟᱞᱟ ᱦᱚᱨᱟ, ᱛᱟᱞᱟ ᱦᱚᱨᱟ ᱠᱚ ᱢᱮᱛᱟ ᱠᱚ ᱠᱟᱱᱟ, ᱥᱮ ᱛᱟᱞᱟ ᱦᱚᱨᱟ ᱠᱚ ᱢᱮᱱᱚᱜ ᱠᱟᱱᱟ᱾ ᱩᱱᱠᱩ ᱫᱚ ᱡᱮᱞᱮᱠᱟ ᱱᱚᱣᱟ ᱨᱟᱢᱡᱤᱛ ᱫᱚ ᱛᱟᱞᱟ ᱦᱚᱨᱟᱭ ᱛᱟᱦᱮᱸ ᱠᱟᱱᱟ᱾ ᱨᱟᱢᱡᱤᱛ ᱫᱚ ᱛᱟᱞᱟ ᱦᱚᱨᱟᱭ ᱛᱟᱦᱮᱸ ᱠᱟᱱᱟ᱾ ᱩᱱᱤ ᱫᱚ ᱵᱚᱞᱮ ᱢᱮᱨᱚᱢᱮ ᱵᱚᱸᱜᱟᱭᱮᱫ ᱠᱚ ᱛᱟᱦᱮᱸᱫ ᱜᱮᱭᱟ᱾ ᱟᱨ ᱡᱚᱢ ᱫᱚ ᱢᱮᱱᱟᱠᱚ, ᱚᱱᱠᱟ ᱠᱚ ᱞᱟᱹᱭᱟ, ᱡᱚᱢ ᱫᱚ ᱠᱟᱛᱷᱟᱭ ᱢᱮᱱᱮᱫ ᱛᱟᱦᱮᱱᱟᱭ, ᱢᱟᱱᱣᱟᱣᱟᱜ ᱡᱚᱢ ᱫᱚ ᱵᱟᱝ ᱠᱟᱱᱟ ᱱᱚᱣᱟ ᱫᱚ᱾ ᱩᱱᱤ ᱦᱚᱸᱭ ᱢᱮᱱᱮᱫ ᱛᱟᱦᱮᱱᱟ, ᱨᱟᱢᱡᱤᱛ ᱦᱚᱸᱭ ᱢᱮᱱᱮᱫ ᱛᱟᱦᱮᱱᱟ, ᱢᱟᱱᱣᱟᱣᱟᱜ ᱡᱚᱢ ᱫᱚ ᱵᱟᱝ ᱠᱟᱱᱟ᱾ ᱟᱫᱚ ᱚᱱᱟ ᱤᱭᱟᱹᱛᱮ ᱤᱥᱤᱱᱟᱠᱚ, ᱟᱫᱚ ᱤᱥᱤᱱ ᱠᱟᱛᱮ ᱩᱱᱤ ᱫᱚ ᱢᱮᱛᱟ ᱠᱚᱣᱟ, "ᱤᱧ ᱫᱚ ᱯᱟᱛᱲᱟ ᱨᱮ ᱟᱹᱜᱩᱣᱟᱹᱧ ᱯᱮ᱾" ᱟᱫᱚ ᱯᱟᱛᱲᱟ ᱨᱮᱠᱚ ᱥᱩᱨ ᱟᱭᱟ ᱠᱟᱛᱷᱟᱭ, ᱟᱨ ᱚᱱᱟ ᱛᱟᱵᱮᱨ ᱠᱟᱛᱮ ᱡᱚᱢᱟ, ᱛᱤ ᱛᱮᱫᱚ ᱵᱟᱝ, ᱢᱟᱱᱣᱟᱣᱟᱜ ᱡᱚᱢ ᱵᱟᱝ ᱠᱟᱱᱟ, ᱵᱚᱞᱮ ᱱᱚᱣᱟ ᱫᱚ ᱡᱟᱱᱣᱟᱨ ᱞᱮᱠᱟᱜᱮ ᱡᱚᱢ ᱦᱩᱭᱩᱜᱼᱟ᱾ ᱡᱚᱢ ᱫᱚᱭ ᱡᱚᱢᱮᱫ ᱛᱟᱦᱮᱸᱫ ᱜᱮᱭᱟ᱾ ᱡᱚᱢᱮᱫ ᱛᱟᱦᱮᱸᱫ᱾ ᱟᱫᱚ ᱢᱮᱱᱠᱷᱟᱱ ᱵᱚᱞᱮ ᱢᱟᱱᱣᱟ ᱨᱩᱯ ᱛᱮᱫᱚ ᱵᱟᱭ ᱡᱚᱢᱮᱫ ᱛᱟᱦᱮᱱᱟ, ᱡᱟᱱᱣᱟᱨᱟᱜ ᱨᱩᱯ ᱛᱮ᱾ ᱚᱱᱟ ᱩᱱᱤ ᱚᱱᱠᱟᱭ ᱤᱭᱟᱹᱭᱮᱫ ᱛᱟᱦᱮᱱᱟ, ᱚᱱᱠᱟᱛᱮ ᱚᱱᱮ ᱛᱟᱵᱮᱨ ᱠᱟᱛᱮ ᱡᱚᱢᱮᱫ ᱛᱟᱦᱮᱱᱟ᱾ ᱟᱨ ᱚᱱᱠᱟᱜᱮ ᱟᱨᱦᱚᱸ ᱱᱚᱣᱟ ᱠᱚᱨᱮ ᱦᱚᱸ ᱟᱞᱮ ᱥᱩᱨ ᱛᱮᱦᱚᱸ ᱱᱚᱰᱮ ᱱᱚᱰᱮ ᱤᱭᱟᱹᱨᱮ, ᱜᱚᱥᱚᱞ ᱟᱛᱳ, ᱜᱚᱥᱚᱞ ᱵᱳᱣᱟᱨᱤᱡᱳᱨ ᱚᱧᱪᱚᱞ ᱨᱮᱜᱮ ᱥᱮ ᱤᱭᱟᱹ ᱜᱟᱱᱴᱤ ᱚᱧᱪᱚᱞ ᱯᱟᱲᱟᱜ ᱠᱟᱱᱟ᱾ ᱜᱟᱱᱴᱤ ᱚᱧᱪᱚᱞ᱾ ᱜᱟᱱᱴᱤ ᱚᱧᱪᱚᱞ ᱯᱟᱲᱟᱜ ᱠᱟᱱᱟ ᱱᱤᱛᱚᱜ ᱫᱚ᱾ ᱟᱫᱚ ᱱᱚᱰᱮᱱᱤᱡ ᱢᱤᱫᱴᱮᱡ ᱜᱩᱨᱩᱭ ᱛᱟᱦᱮᱸ ᱠᱟᱱᱟ, ᱩᱱᱤ ᱫᱚ ᱪᱳᱱᱟᱨᱟᱢ ᱜᱩᱨᱩ ᱵᱟᱵᱟᱭ ᱛᱟᱦᱮᱸ ᱠᱟᱱᱟ᱾ ᱩᱱᱤ ᱦᱚᱸ ᱟᱹᱰᱤ ᱩᱛᱟᱹᱨ ᱥᱚᱠᱛᱤ ᱯᱨᱚᱫᱚᱨᱥᱚᱱ ᱟᱭᱟᱜ ᱵᱤᱫᱟᱹᱞ ᱨᱮ ᱠᱟᱹᱢᱤ ᱞᱮᱫ ᱛᱟᱦᱮᱸᱫ᱾ ᱚᱱᱠᱟᱜᱮ ᱢᱤᱫᱴᱮᱡ ᱜᱚᱰᱰᱟ ᱥᱮᱫ ᱨᱮᱭᱟᱜ ᱟᱛᱳ ᱨᱮ ᱛᱚᱵᱮ ᱥᱮᱣᱟᱭ ᱥᱮᱱ ᱟᱠᱟᱱᱟ᱾ ᱟᱫᱚ ᱚᱸᱰᱮᱭ ᱢᱮᱱᱫᱟ, "ᱢᱟ ᱛᱚᱵᱮ ᱵᱚᱱ ᱥᱮᱣᱟᱭᱟ, ᱛᱮᱦᱮᱧ ᱫᱚ ᱦᱤᱱᱫᱩ ᱢᱩᱥᱞᱤᱢ ᱠᱚ ᱞᱟᱹᱲᱦᱟᱹᱭ ᱜᱩᱡᱩᱜ᱾" ᱢᱟ ᱟᱫᱚ ᱚᱠᱟ ᱞᱮᱠᱟᱭ ᱢᱮᱱ ᱠᱮᱫ ᱛᱮ, ᱚᱱᱟ ᱫᱚ ᱪᱮᱫ ᱮ ᱦᱩᱫᱤᱥ ᱠᱮᱫ ᱛᱮ ᱚᱱᱟᱭ ᱢᱮᱱᱫᱟ᱾ ᱟᱫᱚ ᱚᱸᱰᱮ ᱠᱚ ᱥᱮᱣᱟ ᱠᱟᱱᱟ, ᱟᱛᱳ ᱧᱩᱛᱩᱢ ᱤᱧ ᱦᱤᱲᱤᱧ ᱮᱫᱟ᱾ ᱟᱫᱚ ᱚᱸᱰᱮ ᱠᱚ ᱥᱮᱣᱟᱭᱮᱫᱟ᱾ ᱟᱨ ᱟᱫᱚ ᱧᱮᱞ ᱢᱮ, ᱩᱱ ᱡᱚᱠᱷᱮᱡ ᱚᱞᱚᱜ ᱯᱟᱲᱦᱟᱜ ᱢᱟ ᱵᱟᱠᱚ ᱛᱟᱦᱮᱸ ᱠᱟᱱᱟ, ᱢᱮᱱᱠᱷᱟᱡ ᱠᱚ ᱨᱚᱲ ᱮᱫᱟ ᱫᱤᱠᱩ ᱛᱮᱜᱮ, ᱦᱤᱱᱫᱤ ᱛᱮᱜᱮ᱾ ᱟᱫᱚ, "मारकाट हो गया, मारकाट होगा, मारकाट होगा, मारकाट हो गया, हो गया, हो गया, हो गया, मारकाट हो गया", ᱚᱱᱠᱟ ᱠᱚ ᱵᱟᱠᱷᱮᱲ ᱮᱫᱟ᱾ ᱟᱨ ᱢᱟᱨᱠᱟᱴ ᱫᱚ ᱥᱩᱨᱩᱭᱮᱱᱟ, ᱦᱤᱱᱫᱩ ᱢᱩᱥᱞᱤᱢ ᱠᱚ ᱞᱟᱹᱲᱦᱟᱹᱭᱮᱱᱟ᱾ ᱱᱚᱣᱟ ᱤᱭᱟᱹ ᱱᱤᱛᱚᱜ ᱩᱱ ᱡᱚᱠᱷᱮᱱ ᱫᱚ ᱵᱟᱹᱱᱤᱭᱟᱹᱰᱤ ᱨᱟᱡᱽ ᱮ ᱛᱟᱦᱮᱸ ᱠᱟᱱᱟ᱾ ᱚᱱᱟ ᱮᱞᱟᱠᱟ ᱨᱮ ᱞᱟᱹᱲᱦᱟᱹᱭ ᱦᱩᱭᱱᱟ᱾ ᱚᱱᱟ ᱡᱷᱤᱢᱨᱤ ᱜᱟᱰᱟ ᱠᱚ ᱢᱮᱛᱟᱜᱼᱟ᱾ ᱚᱱᱟ ᱦᱟᱱᱟ ᱟᱲᱮ ᱠᱷᱚᱱ ᱫᱚ, ᱩᱛᱛᱚᱨ ᱟᱲᱮ ᱠᱷᱚᱱ ᱫᱚ ᱢᱩᱥᱚᱞᱢᱟᱱ ᱠᱚ ᱡᱟᱨᱣᱟᱭᱮᱱᱟ, ᱟᱨ ᱱᱚᱣᱟ ᱟᱲᱮ ᱠᱷᱚᱱ ᱫᱚ ᱦᱤᱱᱫᱩ ᱠᱚ ᱡᱟᱨᱣᱟᱭᱮᱱᱟ, ᱦᱚᱲ ᱠᱚᱠᱚ ᱡᱟᱨᱣᱟᱭᱮᱱᱟ᱾ ᱟᱫᱚ ᱟᱜᱼᱥᱟᱨ ᱟᱱᱛᱮ ᱟᱨ ᱦᱟᱱᱛᱮ ᱠᱷᱚᱱ ᱤᱭᱟᱹ, ᱟᱫᱚ ᱞᱟᱹᱲᱦᱟᱹᱭᱮᱱᱟ ᱠᱚ, ᱦᱟᱱᱛᱮ ᱠᱷᱚᱱ ᱮᱠᱟᱞ ᱠᱚ ᱠᱟᱹᱯᱤ ᱛᱟᱨᱣᱟ ᱠᱚ ᱡᱷᱟᱞᱠᱟᱣ ᱟᱹᱜᱩ ᱠᱮᱫᱟ, ᱟᱨ ᱚᱱᱟ ᱠᱚ ᱢᱟᱞᱠᱟᱣ ᱟᱹᱜᱩ ᱠᱮᱫᱟ, ᱟᱨ ᱠᱚ ᱜᱟᱰᱟ ᱠᱚ ᱯᱟᱨᱚᱢ ᱦᱚᱪᱚᱣᱟᱫ ᱠᱚᱣᱟ ᱱᱚᱛᱮ ᱱᱚᱣᱟ ᱥᱟᱜ᱾ ᱟᱨ ᱤᱱᱟᱹ ᱠᱟᱛᱮ ᱮᱠᱟᱞ ᱱᱩᱠᱩ ᱠᱚ ᱡᱷᱟᱯᱴᱟᱣ ᱮᱱᱟ᱾ ᱞᱟᱦᱟ ᱨᱮᱫᱚ ᱵᱟᱠᱚ, ᱱᱩᱠᱩ ᱠᱚ ᱞᱟᱦᱟ ᱞᱮᱱᱟ᱾ ᱱᱩᱠᱩ ᱦᱤᱱᱫᱩ ᱜᱮ ᱱᱚᱣᱟ ᱥᱟ ᱠᱷᱚᱡ ᱠᱚ ᱮᱠᱫᱚᱢ ᱠᱚ ᱦᱟᱱᱟ ᱜᱟᱰᱟ ᱠᱚ ᱯᱟᱨᱚᱢ ᱠᱟᱛᱮ ᱩᱱᱠᱩ ᱥᱮᱫ ᱠᱚ ᱫᱟᱹᱲ ᱤᱫᱤ ᱧᱚᱜ ᱠᱮᱫᱟ᱾ ᱟᱨ ᱤᱱᱟᱹ ᱠᱟᱛᱮ ᱦᱟᱱᱛᱮ ᱠᱷᱚᱱ ᱩᱱᱠᱩ ᱠᱚ ᱫᱟᱹᱲ ᱟᱹᱜᱩ ᱠᱮᱫ ᱠᱷᱟᱡ, ᱛᱚᱵᱮ ᱮᱠᱟᱞ ᱱᱩᱠᱩ ᱠᱚ ᱫᱟᱹᱲ ᱠᱮᱫᱟ, ᱚᱱᱟ ᱜᱟᱰᱟ ᱱᱚᱣᱟ ᱥᱟ ᱠᱚ ᱯᱟᱨᱚᱢ ᱮᱱᱟ᱾ ᱟᱨ ᱩᱱᱠᱩ ᱜᱟᱰᱟ ᱠᱚ ᱦᱮᱡ ᱮᱱᱟ, ᱛᱷᱚᱲᱟ ᱠᱚ ᱯᱟᱨᱚᱢ ᱦᱚᱪᱚᱣᱟᱫ ᱠᱚᱣᱟ ᱟᱨ ᱮᱠᱫᱚᱢ ᱠᱚ ᱡᱷᱟᱯᱴᱟᱣ ᱠᱮᱫ ᱠᱚᱣᱟ ᱟᱨ ᱟᱹᱰᱤ ᱩᱛᱟᱹᱨ ᱠᱚ ᱜᱚᱡ ᱠᱮᱫ ᱠᱚᱣᱟ ᱚᱸᱰᱮ, ᱩᱱᱨᱮ᱾ ᱟᱹᱰᱤ ᱩᱛᱟᱹᱨ ᱠᱚ ᱜᱚᱡ ᱠᱮᱫ ᱠᱚᱣᱟ᱾ ᱚᱱᱟ ᱫᱚ ᱟᱹᱰᱤ ᱛᱟᱭᱱᱚᱢ ᱨᱮᱭᱟᱜ ᱠᱟᱛᱷᱟ ᱠᱟᱱᱟ, ᱪᱚᱱᱟᱨᱟᱢ ᱵᱟᱵᱟ ᱚᱠᱛᱮ ᱨᱮᱭᱟᱜ ᱠᱟᱛᱷᱟ ᱠᱟᱱᱟ᱾ ᱟᱫᱚ ᱚᱱᱠᱟ ᱠᱚ ᱜᱚᱯᱚᱡ ᱮᱱ ᱠᱷᱟᱱ ᱛᱚᱵᱮ ᱫᱚ ᱩᱱ ᱡᱚᱠᱷᱮᱡ ᱢᱟ ᱚᱱᱮ ᱵᱨᱤᱴᱤᱥ ᱥᱚᱨᱠᱟᱨ ᱟᱵᱚ ᱤᱭᱟᱹ ᱛᱟᱦᱮᱸ ᱠᱟᱱ ᱛᱟᱦᱮᱸᱫ᱾ ᱟᱫᱚ ᱵᱟᱹᱱᱤᱭᱟᱹᱰᱤ ᱨᱟᱡᱽ ᱠᱚ ᱥᱟᱵ ᱠᱮᱫᱮᱭᱟ ᱟᱨ ᱠᱚ ᱤᱫᱤ ᱠᱮᱫᱮᱭᱟ ᱡᱮᱦᱮᱞ ᱛᱮ᱾ ᱟᱢᱟᱜ ᱨᱟᱡᱽ ᱨᱮ ᱪᱮᱫᱟᱜ ᱮᱢ ᱱᱚᱝᱠᱟ ᱢᱟᱨ ᱠᱟᱴᱮᱢ ᱦᱩᱭ ᱦᱚᱪᱚ ᱠᱮᱫᱟ? ᱟᱫᱚ ᱚᱱᱟ ᱤᱭᱟᱹ ᱛᱮᱠᱚ ᱥᱟᱵ ᱤᱫᱤ ᱠᱮᱫᱮᱭᱟ, ᱡᱮᱦᱮᱞ ᱠᱮᱫᱮᱭᱟᱠᱚ᱾ ᱡᱮᱦᱮᱞ ᱠᱮᱫᱮ ᱠᱷᱟᱡ ᱠᱚ ᱩᱱᱠᱩ ᱨᱟᱡᱟ ᱨᱮᱱ ᱯᱚᱨᱤᱵᱟᱨ ᱫᱚ ᱦᱮᱡ ᱮᱱᱟ ᱠᱚ ᱜᱚᱥᱚᱞ ᱛᱮ᱾ ᱚᱸᱰᱮ ᱜᱟᱰᱟ ᱦᱟᱱᱟ ᱥᱟᱨ ᱫᱚ ᱵᱟᱹᱱᱤᱭᱟᱹᱰᱤ ᱢᱮᱱᱟᱜᱼᱟ ᱟᱨ ᱜᱟᱰᱟ ᱱᱚᱣᱟ ᱥᱟᱨ ᱫᱚ ᱜᱚᱥᱚᱞ ᱟᱛᱳ ᱢᱮᱱᱟᱜᱼᱟ᱾ ᱚᱸᱰᱮ ᱠᱚ ᱦᱮᱡ ᱮᱱᱟ ᱩᱱᱤ ᱜᱩᱨᱩ ᱵᱟᱵᱟ ᱴᱷᱮᱡ ᱟᱨ ᱠᱚ ᱢᱮᱛᱟᱭ ᱠᱟᱱᱟ, "ᱢᱟ ᱥᱮᱵᱟ ᱠᱟᱛᱟᱞᱮᱢ, ᱡᱮᱢᱚᱱ ᱨᱟᱡᱟᱭ ᱪᱷᱟᱰᱟᱣ ᱦᱤᱡᱩᱜ᱾" ᱟᱫᱚ ᱚᱸᱰᱮ ᱠᱚ ᱯᱩᱡᱟᱹ ᱦᱚᱪᱚ ᱠᱮᱫᱮᱭᱟ, ᱥᱮᱵᱟ ᱦᱚᱪᱚ ᱠᱮᱫᱮᱭᱟ᱾ ᱩᱱᱤ ᱢᱟ ᱫᱟᱜ ᱵᱟᱦᱟ ᱛᱮᱜᱮ, ᱤᱱᱟᱹ ᱛᱮᱜᱮ ᱥᱮᱵᱟ ᱠᱮᱫ ᱛᱟᱠᱚᱣᱟᱭ᱾ ᱟᱫᱚ ᱢᱟ ᱦᱟᱯᱛᱟ ᱫᱤᱱ ᱵᱷᱤᱛᱨᱤ ᱛᱮᱜᱮ ᱠᱚ ᱟᱲᱟᱜ ᱠᱟᱫᱮᱭᱟ ᱡᱮᱦᱮᱞ ᱠᱷᱚᱡ ᱟᱨᱮ ᱦᱮᱡ ᱮᱱᱟ᱾ ᱦᱮᱡ ᱮᱱ ᱠᱷᱟᱡ ᱟᱫᱚ ᱟᱡᱨᱮᱱ ᱯᱚᱨᱤᱵᱟᱨ ᱠᱚ ᱞᱟᱹᱭᱟᱭ ᱠᱟᱱᱟ, "ᱟᱞᱮ ᱱᱚᱰᱮ ᱞᱮ ᱱᱩᱭ ᱵᱟᱵᱟ ᱴᱷᱮᱡ ᱞᱮ, ᱜᱚᱥᱚᱞ ᱨᱮᱱ ᱵᱟᱵᱟ ᱴᱷᱮᱡ, ᱪᱚᱱᱟᱨᱟᱢ ᱵᱟᱵᱟ ᱴᱷᱮᱡ ᱞᱮ ᱥᱮᱵᱟ ᱠᱮᱫᱟ ᱟᱨ ᱱᱚᱜᱼᱚᱭ ᱵᱚᱞᱮ ᱱᱤᱱᱟᱹᱜ ᱫᱤᱱ ᱨᱮ ᱵᱷᱤᱛᱨᱤ ᱨᱮ ᱢᱮᱱ ᱞᱮᱫᱟ, ᱦᱟᱯᱛᱟ ᱫᱤᱱ ᱵᱷᱤᱛᱨᱤ ᱛᱮᱜᱮ ᱦᱤᱡᱩᱜᱼᱟ, ᱟᱫᱚ ᱱᱚᱜᱼᱚᱭ ᱮᱢ ᱦᱮᱡ ᱮᱱᱟ᱾" ᱟᱫᱚ ᱚᱱᱟ ᱠᱚ ᱞᱟᱹᱭ ᱟᱫᱮ ᱠᱷᱟᱡ ᱛᱚᱵᱮ ᱩᱱᱤ ᱨᱟᱡᱟ ᱫᱚ, ᱩᱱᱤ ᱵᱟᱹᱱᱤᱭᱟᱹᱰᱤ ᱨᱟᱡᱽ ᱫᱚ ᱩᱱᱤ ᱪᱚᱱᱟᱨᱟᱢ ᱴᱷᱮᱡ ᱮ ᱦᱮᱡ ᱮᱱᱟ᱾ ᱟᱨᱮ ᱢᱮᱛᱟᱭ ᱠᱟᱱᱟ, "ᱪᱮᱫ ᱠᱚ ᱛᱚᱵᱮ ᱞᱟᱜᱟᱜᱼᱟ? ᱤᱧ ᱢᱟᱢ ᱪᱷᱟᱰᱟᱣ ᱠᱤᱫᱤᱧᱟ ᱡᱮᱦᱮᱞ ᱠᱷᱚᱡ, ᱟᱫᱚ ᱪᱮᱫ ᱠᱚ ᱞᱟᱜᱟᱜᱼᱟ?" ᱟᱫᱚ ᱪᱮᱫ ᱞᱟᱜᱟᱜᱼᱟ? ᱪᱮᱫ ᱦᱚᱸ ᱵᱟᱝ ᱞᱟᱜᱟᱜᱼᱟ᱾ ᱟᱢᱟᱜ ᱠᱩᱥᱤᱛᱮ ᱪᱮᱫ ᱮᱢ ᱤᱢᱟᱹᱧ ᱠᱟᱱᱟᱢ ᱥᱮ ᱵᱟᱢ ᱤᱢᱟᱹᱧᱟ, ᱚᱱᱟ ᱦᱚᱸ ᱴᱷᱤᱠ ᱜᱮᱭᱟ, ᱮᱱᱛᱮ ᱵᱟᱝ ᱞᱟᱜᱟᱜᱼᱟ, ᱮᱱᱛᱮ ᱚᱱᱮ ᱚᱱᱠᱟ ᱟᱫᱮᱭᱟ᱾ ᱟᱫᱚ ᱩᱱᱤ ᱫᱚ, ᱩᱱᱤ ᱨᱟᱡᱽ ᱫᱚ ᱪᱮᱫ ᱮ ᱤᱭᱟᱹ ᱟᱫᱮ ᱛᱟᱦᱮᱸᱫ? ᱛᱟᱹᱞᱤ ᱠᱷᱟᱯᱨᱟ, ᱛᱟᱹᱞᱤ ᱠᱷᱟᱯᱨᱟ ᱢᱤᱫ ᱴᱨᱟᱠ ᱮ ᱟᱹᱜᱩ ᱟᱫᱮᱭᱟ᱾ ᱟᱨ ᱚᱱᱟ ᱛᱟᱹᱞᱤ ᱠᱷᱟᱯᱨᱟ ᱫᱚ ᱱᱤᱛ ᱦᱟᱹᱵᱤᱡ ᱡᱮᱜᱮ ᱨᱟᱹᱯᱩᱫ ᱛᱟᱹᱯᱩᱫ ᱢᱮᱱᱟᱜᱼᱟ᱾ ᱟᱫᱚ ᱚᱱᱟ ᱫᱚ ᱯᱷᱟᱨᱟᱠ ᱠᱷᱚᱡ ᱜᱮ ᱧᱮᱞ ᱧᱟᱢᱚᱜᱼᱟ, ᱮᱠᱟᱞ ᱟᱨᱟᱜ ᱜᱮ, ᱛᱩᱨᱟᱹᱛ ᱵᱷᱟᱴᱟ ᱠᱷᱚᱡ ᱞᱟᱜᱟᱣ ᱟᱠᱟᱫ ᱞᱮᱠᱟ ᱧᱮᱞᱚᱜ ᱠᱟᱱ ᱛᱟᱦᱮᱱᱟ᱾ ᱡᱮᱜᱮᱫ ᱡᱮᱜᱮᱫ ᱧᱮᱞᱚᱜᱼᱟ᱾ ᱚᱠᱟᱴᱟᱜ ᱨᱟᱱᱤᱜᱚᱸᱡᱽ ᱠᱷᱚᱡ ᱠᱚ ᱟᱹᱜᱩ ᱞᱮᱫᱟ, ᱤᱱᱟᱹᱜ ᱤᱧ ᱟᱸᱡᱚᱢ ᱟᱠᱟᱫᱟ, ᱨᱟᱱᱤᱜᱚᱸᱡᱽ ᱨᱮᱭᱟᱜ ᱛᱟᱹᱞᱤ ᱛᱟᱦᱮᱸ ᱠᱟᱱᱟ᱾ ᱟᱨ ᱚᱱᱟ ᱛᱟᱹᱞᱤ ᱱᱤᱛ ᱦᱟᱹᱵᱤᱡ ᱦᱚᱸ ᱡᱟᱹᱱᱤᱡ ᱢᱤᱫ ᱵᱟᱨ ᱴᱩᱠᱨᱟᱹ ᱫᱚ ᱢᱮᱱᱟᱜᱼᱟ, ᱵᱟᱠᱷᱟᱡ ᱥᱮ ᱨᱟᱹᱯᱩᱫ ᱪᱟᱵᱟ ᱠᱮᱫᱟ ᱠᱚ ᱥᱮ ᱪᱤᱠᱟ ᱠᱮᱫᱟ ᱠᱚ, ᱚᱱᱟ ᱫᱚ ᱵᱟᱹᱧ ᱞᱟᱹᱭᱟ, ᱵᱟᱹᱧ ᱧᱮᱞ ᱠᱟᱜᱼᱟ ᱱᱮᱛᱟᱨ ᱫᱚ᱾ ᱟᱫᱚ ᱱᱚᱜᱼᱚ ᱱᱚᱝᱠᱟᱱᱟᱜ ᱩᱱᱤ ᱦᱚᱸ ᱥᱚᱠᱛᱤ ᱯᱨᱚᱫᱚᱨᱥᱚᱱ ᱩᱱᱤᱭᱟᱜ ᱦᱚᱸ ᱢᱮᱱᱟᱜᱼᱟ᱾ ᱟᱨ ᱩᱱᱤᱜᱮ ᱱᱚᱣᱟ ᱟᱹᱰᱤ ᱫᱤᱱ ᱫᱚ ᱟᱵᱚ ᱥᱚᱢᱟᱡᱽ ᱨᱮ, ᱥᱟᱱᱛᱟᱲ ᱥᱚᱢᱟᱡᱽ ᱨᱮ ᱡᱟᱛᱨᱟ ᱯᱩᱡᱟᱹ ᱦᱩᱭᱩᱜ ᱠᱟᱱ ᱛᱟᱦᱮᱱᱟ᱾ ᱟᱫᱚ ᱱᱚᱰᱮ ᱟᱞᱮ ᱟᱛᱳ ᱨᱮᱦᱚᱸ ᱡᱟᱛᱨᱟ ᱦᱩᱭᱩᱜ ᱠᱟᱱ ᱛᱟᱦᱮᱱᱟ, ᱡᱟᱛᱨᱟ ᱢᱮᱞᱟ ᱦᱩᱭᱩᱜ ᱠᱟᱱ ᱛᱟᱦᱮᱱᱟ, ᱟᱨ ᱟᱰᱮ ᱯᱟᱥᱮ ᱠᱚᱨᱮ ᱦᱚᱸ᱾ ᱟᱨ ᱚᱱᱠᱟᱛᱮ ᱥᱟᱱᱟᱢ ᱠᱷᱚᱡ ᱯᱷᱮᱢᱟᱥ ᱥᱮ ᱱᱟᱢ ᱰᱟᱹᱠ ᱫᱚ ᱵᱳᱣᱟᱨᱤᱡᱳᱨ ᱨᱮᱭᱟᱜ ᱛᱟᱦᱮᱸ ᱠᱟᱱᱟ ᱡᱟᱛᱨᱟ᱾ ᱟᱫᱚ ᱚᱱᱟ ᱫᱚ ᱜᱚᱴᱟ ᱠᱚ ᱴᱷᱮᱞᱟᱣ ᱵᱟᱲᱟᱭᱟ ᱜᱚᱴᱟ ᱠᱩᱞᱦᱤ ᱟᱨ ᱠᱚ ᱟᱹᱪᱩᱨ ᱠᱚᱣᱟ ᱚᱱᱟᱨᱮ ᱡᱟᱛᱨᱟ ᱵᱚᱸᱜᱟ᱾ ᱟᱨ ᱩᱱᱠᱩ ᱫᱚ ᱦᱚᱦᱚᱭᱟᱠᱚ, "ᱵᱷᱟᱱ ᱥᱤᱧ, ᱥᱟᱜᱽᱨᱟᱢ ᱥᱤᱧ, ᱪᱟᱹᱨᱟᱹᱣ ᱨᱟᱹᱣ ᱨᱟᱹᱣ᱾" ᱟᱫᱚ ᱪᱮᱫ ᱦᱩᱭᱩᱜ ᱠᱟᱱᱟ ᱚᱱᱟ ᱫᱚ ᱚᱦᱚᱧ ᱢᱮᱱ ᱞᱮᱭᱟ, ᱢᱮᱱᱠᱷᱟᱱ ᱚᱱᱠᱟ ᱠᱚ ᱦᱚᱦᱚᱭᱮᱫ ᱛᱟᱦᱮᱱᱟ ᱟᱨ ᱠᱚ ᱟᱹᱪᱩᱨᱮᱫ, ᱠᱚ ᱴᱷᱮᱞᱟᱣ ᱤᱫᱤᱭᱟ᱾ ᱟᱫᱚ ᱩᱱᱤ ᱫᱚ ᱵᱳᱣᱟᱨᱤᱡᱳᱨ ᱟᱛᱳ ᱨᱮ ᱢᱤᱫ ᱚᱲᱟᱜ ᱨᱮᱭ ᱥᱮᱣᱟ ᱠᱟᱱ ᱛᱟᱦᱮᱱᱟ ᱪᱩᱱᱟᱨᱟᱢ ᱵᱟᱵᱟ ᱫᱚ᱾ ᱟᱨ ᱢᱮᱱᱫᱟ, "ᱛᱮᱦᱮᱧ ᱫᱚ ᱱᱚᱣᱟ ᱡᱟᱛᱨᱟ ᱫᱚᱧ ᱨᱟᱹᱯᱩᱫ ᱮᱫᱟ᱾ ᱛᱮᱦᱮᱧ ᱫᱚ ᱱᱚᱣᱟ ᱡᱟᱛᱨᱟ ᱫᱚᱧ ᱨᱟᱹᱯᱩᱫ ᱮᱫᱟ, ᱨᱟᱹᱯᱩᱫ ᱮᱫᱟᱹᱧ, ᱟᱨ ᱛᱮᱦᱮᱧ ᱠᱷᱚᱡ ᱫᱚ ᱱᱚᱣᱟ ᱡᱟᱛᱨᱟ ᱜᱮ ᱪᱟᱵᱟ ᱩᱛᱟᱹᱨ ᱮᱫᱟᱹᱧ ᱟᱵᱚᱣᱟᱜ ᱥᱚᱢᱟᱡᱽ ᱨᱮ᱾" ᱚᱱᱠᱟᱭ ᱢᱮᱱ ᱠᱟᱛᱮ ᱚᱸᱰᱮᱭ ᱥᱮᱣᱟ ᱠᱟᱱᱟ ᱢᱤᱫᱴᱮᱡ ᱨᱟᱪᱟᱨᱮ᱾ ᱟᱫᱚ ᱟᱹᱪᱩᱨᱚᱜ ᱠᱚ ᱩᱰᱩᱠ ᱮᱱᱟ, ᱩᱱᱠᱩ ᱡᱟᱛᱨᱟ ᱵᱚᱸᱜᱟ ᱠᱚ ᱟᱹᱪᱩᱨᱮᱫ ᱠᱚᱣᱟ, ᱨᱟᱹᱯᱩᱫ ᱡᱷᱤᱝ ᱡᱷᱟᱣᱟᱜ ᱠᱟᱛᱮ ᱠᱚ ᱧᱩᱨᱦᱟᱹᱭᱮᱱᱟ, ᱚᱠᱚᱭ ᱠᱚ ᱨᱟᱹᱯᱩᱫ ᱵᱟᱲᱟᱭᱮᱱᱟ ᱠᱚ, ᱪᱤᱠᱟᱹᱭᱮᱱᱟ ᱠᱚ, ᱟᱭᱢᱟ ᱞᱮᱠᱟ ᱦᱩᱭᱱᱟ᱾ ᱟᱫᱚ ᱟᱠᱚ ᱟᱠᱚ ᱨᱮ ᱟᱹᱰᱤ ᱟᱸᱴ ᱠᱚ ᱡᱷᱟᱜᱽᱲᱟᱭᱮᱱᱟ, "ᱟᱢ ᱤᱭᱟᱹ ᱛᱮᱜᱮᱢ ᱱᱚᱝᱠᱟ ᱨᱟᱹᱯᱩᱫ ᱦᱚᱪᱚ ᱠᱮᱫᱟ", ᱩᱱᱤ ᱦᱚᱸ ᱢᱮᱱᱫᱟ, "ᱟᱢ ᱤᱭᱟᱹ ᱛᱮᱜᱮ", ᱟᱨ ᱩᱱᱤ ᱠᱩᱞᱦᱤ ᱨᱮ ᱚᱰᱚᱠ ᱠᱟᱛᱮ ᱱᱚᱝᱠᱟᱭᱮᱫᱟ, "ᱤᱧ ᱨᱟᱹᱯᱩᱫ ᱟᱠᱟᱫᱟ, ᱢᱟ ᱪᱮᱫ ᱮᱢ ᱢᱮᱱᱫᱟ?" ᱟᱫᱚ ᱩᱱᱤ ᱢᱟ, ᱩᱱᱤ ᱫᱚ ᱟᱡ ᱮ ᱨᱚᱲ ᱮᱫᱟ, "ᱤᱧ ᱨᱟᱹᱯᱩᱫ ᱟᱠᱟᱫᱟ᱾" ᱟᱫᱚ ᱩᱱᱤ ᱢᱟ ᱪᱮᱫ ᱵᱟᱠᱚ ᱢᱮᱛᱟᱭ ᱠᱟᱱ ᱛᱟᱦᱮᱸ, ᱩᱱᱤ ᱢᱟ ᱪᱟᱞᱟᱣ ᱦᱚᱸ ᱵᱟᱭ ᱪᱟᱞᱟᱣ ᱠᱟᱱ ᱛᱟᱢᱟ᱾ ᱟᱫᱚ ᱚᱱᱠᱟᱱᱟᱜ ᱩᱱᱤ ᱦᱚᱛᱮᱛᱮ ᱥᱚᱠᱛᱤ ᱯᱨᱚᱫᱚᱨᱥᱚᱱ ᱵᱚᱞᱮ ᱱᱚᱣᱟ ᱫᱷᱚᱨᱚᱢ ᱨᱮᱭᱟᱜ ᱫᱚ ᱥᱚᱠᱛᱤ ᱩᱱᱤ ᱦᱚᱸᱭ ᱩᱫᱩᱜ ᱟᱠᱟᱫ ᱜᱮᱭᱟ᱾ ᱟᱫᱚ ᱢᱟ ᱛᱚᱵᱮ ᱟᱵᱚᱣᱟᱜ ᱥᱚᱢᱟᱡᱽ ᱨᱮ ᱟᱵᱚᱨᱮᱱ ᱜᱩᱨᱩ ᱵᱟᱵᱟ ᱠᱚ ᱟᱹᱰᱤ ᱞᱮᱠᱟᱱᱟᱜ ᱥᱚᱠᱛᱤ ᱯᱨᱚᱫᱚᱨᱥᱚᱱ ᱦᱩᱭ ᱟᱠᱟᱱᱟ᱾ ᱟᱫᱚ ᱱᱚᱣᱟ ᱠᱚ ᱧᱮᱞ ᱠᱟᱛᱮ ᱟᱵᱚᱨᱮᱱ ᱱᱤᱛᱚᱜ ᱟᱵᱚ ᱥᱚᱢᱟᱡᱽ ᱨᱮ ᱥᱟᱱᱛᱟᱲ ᱥᱚᱢᱟᱡᱽ ᱨᱮ ᱟᱨ ᱟᱵᱚ ᱮᱞᱟᱠᱟ ᱨᱮᱫᱚ ᱨᱟᱢ ᱨᱟᱢ ᱨᱚᱲ ᱠᱚ ᱜᱩᱨᱩ ᱵᱟᱵᱟ ᱠᱚ ᱟᱹᱰᱤ ᱩᱛᱟᱹᱨ ᱢᱮᱱᱟᱜ ᱠᱚᱣᱟ, ᱟᱛᱳ ᱟᱛᱳ ᱴᱚᱞᱟ ᱴᱚᱞᱟ ᱨᱮ ᱢᱮᱱᱟᱜ ᱠᱚᱣᱟ᱾ ᱟᱫᱚ ᱚᱱᱟ ᱛᱮᱜᱮ ᱤᱧ ᱫᱚ ᱚᱱᱟ ᱧᱮᱞᱮᱫ ᱛᱮᱜᱮᱧ ᱢᱮᱱᱫᱟ, ᱨᱟᱢ ᱨᱚᱲ ᱫᱚ ᱟᱹᱰᱤ ᱫᱤᱱ ᱠᱷᱚᱱ ᱢᱮᱱᱟᱜ ᱛᱟᱵᱚᱱᱟ ᱟᱵᱚ ᱛᱟᱞᱟᱨᱮ, ᱟᱨ ᱚᱱᱟ ᱨᱮᱭᱟᱜ ᱫᱟᱲᱮ ᱢᱮᱱᱟᱜᱼᱟ, ᱥᱚᱠᱛᱤ ᱢᱮᱱᱟᱜᱼᱟ᱾ ᱦᱳᱭ, ᱛᱚᱵᱮ ᱥᱟᱱᱟᱢ ᱫᱤᱥᱚᱢ ᱯᱮᱲᱟ ᱠᱚ ᱱᱚᱜᱼᱚᱭ ᱯᱮ ᱟᱸᱡᱚᱢ ᱥᱟᱸᱜᱮ ᱠᱮᱫ, ᱟᱵᱚ ᱥᱟᱱᱛᱟᱞ ᱦᱚᱯᱚᱱ ᱥᱮ ᱥᱟᱱᱛᱟᱞ ᱟᱹᱫᱤᱵᱟᱹᱥᱤ ᱦᱚᱯᱚᱱ ᱛᱟᱞᱟ ᱨᱮᱦᱚᱸ ᱟᱹᱰᱤ ᱩᱛᱟᱹᱨ ᱜᱩᱨᱩ ᱞᱟᱦᱟ ᱠᱷᱚᱱ, ᱱᱚᱣᱟ ᱜᱩᱨᱩ ᱨᱮᱭᱟᱜ ᱯᱚᱨᱚᱢᱯᱚᱨᱟ ᱟᱹᱰᱤ ᱫᱤᱱ ᱠᱷᱚᱱ, ᱥᱮᱫᱟᱭ ᱠᱷᱚᱱ ᱢᱮᱱᱟᱜ ᱟᱹᱜᱩᱣᱟ᱾ ᱟᱨ ᱱᱚᱣᱟ ᱜᱩᱨᱩ ᱯᱚᱨᱚᱢᱯᱚᱨᱟ ᱛᱮᱜᱮ ᱱᱚᱜᱼᱚᱭ ᱚᱠᱟ ᱱᱤᱭᱚᱢ ᱪᱟᱞᱟᱣ ᱦᱤᱡᱩᱜ ᱠᱟᱱ, ᱟᱨ ᱱᱚᱣᱟ ᱜᱩᱨᱩ ᱨᱮ ᱟᱹᱰᱤ ᱩᱛᱟᱹᱨ ᱥᱚᱠᱛᱤ ᱥᱮ ᱫᱟᱲᱮ ᱢᱮᱱᱟᱜᱼᱟ᱾ ᱟᱨ ᱱᱚᱣᱟ ᱩᱱᱠᱩ ᱜᱩᱨᱩ ᱦᱚᱛᱮ ᱛᱮᱜᱮ ᱱᱚᱣᱟ ᱨᱟᱢ ᱨᱟᱢ ᱚᱠᱟ ᱠᱚ ᱨᱚᱲ ᱟᱹᱜᱩ ᱟᱠᱟᱫ, ᱟᱨ ᱱᱚᱣᱟ ᱠᱚᱜᱮ ᱱᱤᱛ ᱦᱟᱹᱵᱤᱡ ᱟᱵᱚ ᱱᱚᱜᱼᱚᱭ ᱵᱚᱱ ᱨᱚᱲᱮᱫ ᱠᱟᱱ, ᱟᱨ ᱚᱠᱚᱭ ᱫᱚᱵᱚᱱ ᱱᱚᱣᱟ ᱵᱚᱱ ᱵᱤᱨᱳᱫᱮᱫ ᱠᱟᱱ, ᱢᱮᱱᱠᱷᱟᱱ ᱱᱚᱣᱟ ᱟᱵᱚ ᱚᱱᱮ ᱱᱤᱛ ᱵᱚᱱ ᱢᱮᱱᱟ ᱡᱮ ᱟᱵᱚ ᱫᱚ ᱵᱚᱞᱮ ᱟᱵᱚ ᱚᱠᱟ ᱟᱵᱚ ᱥᱟᱱᱛᱟᱞ ᱦᱚᱯᱚᱱ ᱨᱮᱱ ᱫᱚ ᱮᱠᱮᱱ ᱱᱟᱭᱠᱮ, ᱢᱟᱹᱡᱷᱤ, ᱱᱟᱭᱠᱮ, ᱡᱚᱜᱽ ᱢᱟᱹᱡᱷᱤ, ᱜᱚᱰᱮᱛ ᱥᱮ ᱱᱩᱠᱩ ᱞᱮᱠᱷᱟ ᱡᱚᱱᱟ ᱢᱮᱱᱟᱜ ᱠᱚᱣᱟ, ᱱᱩᱠᱩ ᱜᱮ ᱢᱮᱱᱟᱜ ᱠᱚᱣᱟ᱾ ᱢᱮᱱᱠᱷᱟᱱ ᱱᱩᱠᱩ ᱠᱷᱚᱡ ᱵᱟᱫ ᱠᱟᱛᱮ, ᱱᱩᱠᱩ ᱠᱷᱚᱡ ᱟᱨᱦᱚᱸ ᱪᱮᱛᱟᱱ ᱨᱮᱱ ᱚᱠᱟ ᱫᱚ ᱜᱩᱨᱩ ᱢᱮᱱᱟᱜ ᱠᱚ, ᱟᱨ ᱱᱩᱠᱩ ᱱᱚᱜᱼᱚᱭ ᱚᱠᱟ ᱱᱩᱭ ᱵᱟᱵᱟᱭ ᱞᱟᱹᱭ ᱥᱟᱰᱮ ᱠᱮᱫ, ᱱᱩᱠᱩ ᱜᱩᱨᱩ ᱦᱚᱛᱮ ᱛᱮᱜᱮ ᱟᱵᱚ ᱥᱟᱱᱟᱢᱟᱜ ᱫᱟᱲᱮ ᱥᱮ ᱟᱹᱰᱤ ᱩᱛᱟᱹᱨ ᱠᱟᱛᱷᱟ ᱵᱚᱱ ᱧᱟᱢ ᱫᱟᱲᱮᱭᱟᱜᱼᱟ᱾ ᱟᱫᱚ ᱢᱟ ᱥᱟᱱᱟᱢ ᱫᱤᱥᱚᱢ ᱯᱮᱲᱟ ᱠᱚ, ᱱᱚᱜᱼᱚᱭ ᱯᱮ ᱟᱸᱡᱚᱢ ᱥᱟᱸᱜᱮ ᱠᱮᱫᱟ, ᱟᱨ ᱚᱠᱚᱭ ᱵᱟᱨᱦᱮ ᱠᱷᱚᱡ ᱯᱮ ᱟᱸᱡᱚᱢᱮᱫ ᱠᱟᱱ ᱠᱷᱟᱱ, ᱛᱚᱵᱮ ᱦᱩᱭ ᱫᱟᱲᱮᱭᱟᱜᱼᱟ ᱚᱱᱟ ᱟᱯᱮᱭᱟᱜ ᱴᱚᱴᱷᱟ ᱨᱮᱦᱚᱸ ᱱᱚᱝᱠᱟᱱ ᱠᱚ ᱜᱩᱨᱩ ᱠᱚ ᱦᱩᱭ ᱫᱟᱲᱮᱭᱟᱜᱼᱟ᱾ ᱱᱚᱣᱟ ᱫᱚ ᱟᱞᱮ ᱴᱚᱴᱷᱟ ᱨᱮᱭᱟᱜ ᱱᱩᱭ ᱚᱠᱟ ᱵᱟᱵᱟᱭ ᱞᱟᱹᱭ ᱠᱮᱫ, ᱱᱚᱣᱟ ᱫᱚ ᱱᱚᱜᱼᱚᱭ ᱜᱚᱰᱰᱟ ᱡᱮᱞᱟ ᱚᱱᱛᱚᱨᱜᱚᱛ ᱨᱮᱜᱮ ᱱᱚᱣᱟ ᱱᱩᱠᱩ ᱜᱩᱨᱩ ᱫᱚᱠᱚ ᱛᱟᱦᱮᱸ ᱠᱟᱱᱟ, ᱱᱩᱠᱩ ᱠᱚ ᱚᱠᱟᱭ ᱞᱟᱹᱭ ᱠᱮᱫ ᱠᱚ, ᱟᱨ ᱱᱩᱠᱩ ᱦᱚᱛᱮ ᱛᱮᱜᱮ ᱱᱚᱜᱼᱚᱭ ᱱᱤᱛ ᱫᱷᱟᱹᱵᱤᱡ ᱱᱚᱣᱟ ᱚᱠᱟ ᱜᱟᱝᱜᱟ ᱩᱢ ᱨᱮᱭᱟᱜ ᱢᱮᱞᱟ ᱱᱤᱛ ᱤᱭᱟᱹᱣ ᱟᱠᱟᱱ, ᱱᱤᱛ ᱟᱹᱰᱤ ᱟᱸᱴ ᱯᱟᱹᱨᱥᱤᱫ ᱟᱠᱟᱱ᱾ ᱟᱫᱚ ᱱᱚᱣᱟ ᱜᱟᱝᱜᱟ ᱩᱢ ᱨᱮᱭᱟᱜ ᱢᱮᱞᱟ ᱱᱩᱠᱩ ᱜᱮᱠᱚ ᱮᱦᱚᱵ ᱞᱮᱫ ᱟᱨ ᱱᱩᱠᱩᱣᱟᱜ ᱦᱚᱛᱮ ᱛᱮᱜᱮ ᱦᱩᱭ ᱞᱮᱱᱟ᱾ ᱟᱫᱚ ᱛᱚᱵᱮ ᱢᱟ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱠᱟᱛᱷᱟ ᱛᱟᱦᱮᱸ ᱠᱟᱱᱟ᱾ ᱱᱩᱭ ᱵᱟᱵᱟ ᱥᱮᱫ ᱠᱷᱚᱡ ᱜᱩᱨᱩᱣᱟᱜ ᱚᱠᱟ ᱫᱟᱲᱮ ᱥᱮ ᱩᱱᱠᱩᱣᱟᱜ ᱚᱠᱟ ᱵᱷᱚᱠᱛᱤ ᱟᱨ ᱥᱚᱠᱛᱤ ᱛᱟᱦᱮᱸ ᱠᱟᱱ, ᱱᱚᱣᱟᱭ ᱞᱟᱹᱭ ᱥᱟᱰᱮ ᱠᱮᱫ᱾ ᱢᱟ ᱟᱫᱚ ᱱᱚᱣᱟ ᱪᱮᱫ ᱞᱮᱠᱟ ᱟᱯᱮ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱟᱨ ᱡᱟᱦᱟᱸ ᱱᱚᱣᱟ ᱠᱷᱚᱱ ᱡᱟᱦᱟᱸ ᱥᱤᱠᱷᱟᱹᱣᱱᱟ ᱠᱟᱛᱷᱟ ᱯᱮ ᱧᱟᱢ ᱟᱠᱟᱫ ᱠᱷᱟᱱ, ᱫᱟᱭᱟ ᱠᱟᱛᱮ ᱱᱚᱣᱟ ᱵᱷᱤᱰᱤᱭᱳ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱥᱟᱶᱛᱮ ᱚᱠᱚᱭ ᱠᱚ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱥᱮ ᱚᱠᱟ ᱠᱚ ᱫᱟᱯᱟᱞ ᱟᱠᱟᱱ, ᱚᱠᱟ ᱠᱚ ᱩᱠᱩ ᱟᱠᱟᱱ ᱚᱱᱠᱟᱱᱟᱜ ᱠᱟᱛᱷᱟ ᱟᱵᱚ ᱥᱚᱢᱟᱡᱽ ᱛᱟᱞᱟ ᱨᱮᱭᱟᱜ ᱥᱮ ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ, ᱚᱠᱟ ᱟᱫᱚᱜ ᱠᱟᱱ, ᱢᱟᱞᱚᱴᱚᱜ ᱠᱟᱱ, ᱱᱚᱣᱟ ᱠᱚ ᱠᱟᱛᱷᱟ ᱵᱟᱰᱟᱭ ᱞᱟᱹᱜᱤᱫ ᱛᱮ ᱱᱚᱣᱟ ᱪᱮᱱᱮᱞ ᱨᱮ ᱱᱚᱝᱠᱟ ᱜᱮ ᱡᱚᱲᱟᱣ ᱛᱟᱦᱮᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮ ᱟᱯᱮ ᱥᱟᱢᱟᱝ ᱨᱮ ᱥᱚᱫᱚᱨᱚᱜᱼᱟ᱾ ᱮᱸᱰᱮᱠᱷᱟᱱ ᱢᱟ ᱛᱮᱦᱮᱧ ᱫᱚ ᱱᱤᱱᱟᱹᱜ ᱦᱟᱹᱨᱤᱡ ᱜᱮ, ᱟᱨ ᱵᱷᱤᱰᱤᱭᱳ ᱫᱚ ᱱᱚᱰᱮ ᱜᱮ ᱢᱩᱪᱟᱹᱫ, ᱟᱨ ᱡᱚᱛᱚ ᱠᱚ ᱴᱷᱮᱱ ᱢᱩᱪᱟᱹᱫ ᱡᱚᱦᱟᱨ᱾ ᱟᱫᱚ ᱫᱤᱥᱚᱢ ᱯᱮᱲᱟ ᱠᱚ ᱥᱮ ᱵᱚᱭᱦᱟ ᱠᱚ, ᱟᱫᱚ ᱜᱩᱨᱩ ᱵᱟᱵᱟᱜ ᱠᱚ, ᱟᱯᱮ ᱠᱚ ᱟᱹᱰᱤ ᱥᱟᱨᱦᱟᱣ᱾ ᱟᱨ ᱜᱩᱨᱩᱣᱟᱜ ᱥᱚᱠᱛᱤ, ᱱᱚᱣᱟ ᱫᱚ ᱟᱹᱰᱤ ᱩᱛᱟᱹᱨ ᱜᱩᱨᱩ ᱠᱚ ᱛᱟᱦᱮᱸ ᱠᱟᱱᱟ᱾ ᱟᱫᱚ ᱟᱨᱦᱚᱸ ᱱᱩᱠᱩ ᱠᱷᱚᱡ ᱟᱞᱟᱣᱮ, ᱱᱩᱠᱩ ᱫᱚ ᱪᱮᱫ ᱞᱮᱠᱟ ᱢᱮᱱ ᱠᱮᱭᱟ, ᱢᱮᱱ ᱜᱩᱨᱩ ᱠᱚ ᱛᱟᱦᱮᱸ ᱠᱟᱱᱛᱮ ᱱᱩᱠᱩᱣᱟᱜ ᱜᱮ ᱤᱭᱟᱹ ᱞᱮᱱᱟ᱾ ᱢᱮᱱᱠᱷᱟᱡ ᱱᱤᱛ ᱦᱟᱹᱵᱤᱡ ᱦᱚᱸ ᱚᱠᱚᱭ ᱠᱚ ᱥᱚᱠᱛᱤ ᱵᱷᱚᱠᱛᱤᱭᱮᱫ ᱠᱟᱱ ᱱᱚᱣᱟ ᱨᱟᱢ ᱨᱚᱲ ᱛᱮ, ᱩᱱᱠᱩ ᱴᱷᱮᱡ ᱫᱚ ᱫᱟᱲᱮ ᱢᱮᱱᱟᱜ ᱜᱮᱭᱟ᱾ ᱟᱨ ᱫᱟᱲᱮ ᱛᱟᱦᱮᱱ ᱜᱮᱭᱟ ᱡᱟᱭᱡᱩᱜᱽ ᱦᱟᱹᱵᱤᱡ᱾ ᱱᱚᱣᱟ ᱫᱚ ᱟᱵᱚ ᱫᱤᱠᱩᱣᱟᱜ ᱵᱚᱱ ᱢᱮᱛᱟᱜ ᱠᱟᱱᱟ᱾ ᱟᱨ ᱫᱤᱠᱩ ᱫᱚ ᱱᱚᱣᱟ ᱫᱚ ᱥᱤᱧ ᱪᱟᱸᱫᱚ ᱧᱤᱫᱟᱹ ᱪᱟᱸᱫᱚ ᱠᱚᱣᱟᱜ ᱢᱚᱱᱛᱨᱚ ᱠᱟᱱᱟ᱾ ᱟᱨ ᱱᱚᱣᱟ ᱫᱚ ᱛᱟᱦᱮᱱ ᱜᱮᱭᱟ᱾ ᱟᱨ ᱥᱚᱢᱟᱡᱽ ᱫᱚ ᱛᱷᱚᱲᱟ ᱵᱚᱫᱚᱞ ᱪᱟᱞᱟᱜ ᱜᱮᱭᱟ᱾ ᱮᱱᱛᱮ ᱱᱚᱣᱟ ᱫᱚ ᱩᱱᱤ ᱯᱮᱨᱳ ᱜᱩᱨᱩ ᱜᱮ ᱵᱚᱫᱚᱞ ᱦᱚᱴᱚ ᱠᱟᱫᱟ ᱠᱩᱪ ᱠᱩᱪ, ᱵᱚᱦᱩᱛ ᱠᱩᱪ᱾ ᱮᱱᱛᱮ ᱱᱚᱣᱟ ᱡᱮᱞᱮᱠᱟ ᱟᱵᱚ ᱜᱩᱡᱩᱜ ᱨᱮ ᱟᱹᱰᱤ ᱫᱤᱱ ᱫᱚ ᱦᱚᱲ ᱠᱚ ᱨᱟᱯᱟᱜᱚᱜ ᱠᱟᱱ ᱛᱟᱦᱮᱱᱟ᱾ ᱟᱫᱚ ᱯᱤᱨᱩ ᱜᱩᱨᱩ ᱦᱚᱸ ᱚᱱᱠᱟ ᱜᱮ ᱦᱟᱲᱟᱢ ᱮᱱᱟᱭ, ᱟᱫᱚᱭ ᱢᱮᱱ ᱠᱮᱫᱟ, ᱱᱤᱱ ᱫᱤᱱ ᱦᱤᱞᱳᱜ ᱫᱚ ᱡᱟᱨᱣᱟᱜ ᱟᱵᱚᱱ᱾ ᱟᱫᱚ ᱡᱟᱨᱣᱟᱭᱮᱱᱟ ᱠᱚ ᱦᱚᱲ, ᱟᱫᱚᱭ ᱢᱮᱱᱫᱟ, ᱛᱤᱱᱟᱹᱜ ᱱᱚᱰᱮ ᱡᱟᱨᱣᱟᱜ ᱦᱚᱲ ᱫᱚ ᱱᱤᱱ ᱯᱷᱟᱞᱱᱟ ᱫᱤᱱ ᱫᱚ ᱦᱤᱡᱩᱜ ᱛᱟᱵᱚᱱ ᱯᱮ ᱡᱚᱛᱚ ᱦᱚᱲ᱾ ᱟᱫᱚ ᱠᱚ ᱚᱱᱠᱟ ᱠᱚ ᱦᱮᱡ ᱮᱱᱟ᱾ ᱟᱨ ᱟᱫᱚ ᱚᱱᱠᱟᱭ ᱞᱟᱹᱭ ᱵᱟᱲᱟᱣᱟᱫ ᱠᱚᱣᱟ, ᱵᱚᱞᱮ, "ᱢᱟ ᱛᱚᱵᱮ ᱤᱧ ᱫᱚᱧ ᱪᱟᱞᱟᱜ ᱠᱟᱱ ᱛᱟᱵᱚᱱᱟ᱾" ᱟᱨ ᱩᱱᱟᱹᱜ ᱦᱚᱲ ᱡᱟᱨᱣᱟ ᱛᱟᱞᱟᱨᱮ ᱚᱱᱟᱭ ᱨᱚᱲ ᱠᱮᱫᱟ ᱟᱨ ᱚᱱᱮ ᱜᱚᱡ ᱮᱱᱟᱭ᱾ ᱟᱨ ᱢᱮᱱ ᱠᱮᱫᱟ, "ᱤᱧ ᱫᱚᱧ ᱪᱟᱞᱟᱜ ᱠᱟᱱᱟ᱾" ᱟᱫᱚᱭ ᱪᱟᱞᱟᱣ ᱮᱱᱟ᱾ ᱟᱫᱚ ᱚᱱᱠᱟᱛᱮ ᱟᱫᱚ ᱩᱱᱤ ᱠᱚ ᱟᱨ ᱠᱚ ᱨᱟᱯᱟᱜᱮᱭᱟ ᱛᱚ ᱵᱟᱝ ᱠᱚ ᱪᱟᱞᱟᱜᱼᱟ᱾ ᱫᱤᱥᱚᱢ ᱪᱮᱞᱟ ᱪᱤᱴᱭᱟᱹ ᱛᱟᱭ ᱫᱚ᱾ ᱟᱫᱚ ᱚᱱᱠᱟᱛᱮ ᱛᱟᱦᱮᱱᱟᱠᱚ᱾ ᱟᱨ ᱢᱟᱨᱟᱝ ᱜᱟᱰᱟ ᱥᱮ ᱥᱩᱱᱫᱚᱨ ᱱᱚᱫᱤ ᱠᱚ ᱢᱮᱛᱟᱜ ᱠᱟᱱ ᱫᱤᱠᱩ ᱛᱮ, ᱟᱫᱚ ᱢᱟᱨᱟᱝ ᱜᱟᱰᱟ ᱞᱮ ᱢᱮᱛᱟᱜᱼᱟ᱾ ᱟᱫᱚ ᱚᱸᱰᱮ ᱚᱱᱟ ᱜᱟᱰᱟ ᱛᱟᱯᱚᱞ ᱨᱮ ᱛᱤᱨᱮ ᱥᱟᱨᱟ ᱠᱚ ᱵᱮᱱᱟᱣ ᱠᱮᱫᱟ ᱟᱨ ᱥᱟᱨᱟ ᱨᱮᱠᱚ ᱞᱟᱫᱮ ᱠᱮᱫᱮᱭᱟ᱾ ᱟᱨ ᱥᱟᱨᱟ ᱞᱟᱫᱮ ᱠᱟᱛᱮ ᱛᱚᱵᱮ ᱚᱱᱟ ᱠᱚ ᱥᱮᱸᱜᱮᱞ ᱵᱟᱲᱟ ᱟᱫᱮᱭᱟ ᱢᱚᱪᱟ ᱠᱚᱨᱮ᱾ ᱟᱨ ᱤᱱᱟᱹ ᱠᱟᱛᱮ ᱫᱚ ᱟᱫᱚ, ᱤᱱᱟᱹ ᱠᱟᱛᱮ ᱵᱟᱫ ᱫᱚ ᱟᱫᱚ ᱠᱚ ᱵᱚᱞᱮ ᱠᱚ ᱥᱮᱸᱜᱮᱞ ᱟᱭ ᱞᱟᱹᱜᱤᱫ ᱠᱚ ᱥᱟᱵ ᱥᱩᱨ ᱵᱟᱲᱟᱭᱮᱫᱟ ᱚᱱᱟ ᱥᱟᱨᱟ ᱨᱮ᱾ ᱟᱨ ᱤᱱᱟᱹᱜ ᱛᱮᱫᱚ ᱢᱤᱫᱴᱮᱡ ᱨᱤᱢᱤᱞ ᱰᱮᱫ ᱰᱮᱫ ᱦᱮᱡ ᱮᱱᱟ, ᱚᱱᱟ ᱥᱤᱫᱷᱟᱹ ᱨᱮᱠᱚ ᱧᱮᱞ ᱮᱫᱟ ᱦᱮᱸᱫᱮ ᱜᱮ᱾ ᱟᱨ ᱚᱱᱮ ᱚᱱᱟ ᱠᱷᱚᱡ ᱜᱮ ᱴᱟᱯ ᱴᱤᱯ ᱫᱟᱜ ᱧᱩᱨᱦᱟᱹᱜ ᱮᱦᱚᱵ ᱮᱱᱟ᱾ ᱫᱟᱜ ᱧᱩᱨᱦᱟᱹᱜ ᱮᱦᱚᱵ ᱮᱱᱠᱷᱟᱱ ᱛᱚᱵᱮ ᱠᱚ ᱢᱮᱱᱫᱟ, "ᱦᱟᱹᱯᱟᱹᱭ ᱪᱷᱟ ᱱᱤᱭᱟᱹ ᱫᱟᱜ ᱵᱚᱱ ᱧᱮᱞ ᱯᱟᱨᱚᱢ ᱠᱟᱜ ᱨᱮᱜᱮ᱾" ᱛᱚᱵᱮ ᱚᱱᱟᱜᱮ ᱮᱠᱟᱞ ᱨᱤᱢᱤᱞ ᱫᱚ ᱰᱷᱮᱨ ᱤᱫᱤᱭᱮᱱᱟ ᱟᱨ ᱚᱸᱰᱮ ᱫᱚ ᱮᱠᱟᱞ ᱠᱚᱴᱷᱤᱱ ᱫᱟᱜ ᱮ ᱫᱟᱜ ᱠᱮᱫᱟ ᱟᱨ ᱜᱟᱰᱟ ᱯᱮᱨᱮᱡ ᱮᱱᱟ ᱟᱨ ᱵᱟᱠᱚ ᱨᱟᱯᱟᱜ ᱫᱟᱲᱮᱭᱟᱫᱮᱭᱟ᱾ ᱟᱨ ᱩᱱᱤ ᱢᱮᱱ ᱞᱮᱫ ᱛᱟᱦᱮᱱᱟ, "ᱤᱧ ᱫᱚ ᱱᱚᱜᱼᱚᱭ ᱱᱚᱣᱟ ᱥᱟᱱᱛᱷᱟᱞ ᱥᱚᱢᱟᱡᱽ ᱨᱮᱫᱚ ᱜᱩᱨᱩᱢ ᱱᱤᱸᱫᱟᱹᱣ ᱠᱮᱫᱮᱭᱟ ᱟᱨ ᱚᱱᱟ ᱤᱭᱟᱹᱛᱮ ᱥᱟᱱᱛᱷᱟᱞ ᱦᱚᱯᱚᱱ ᱨᱮᱫᱚ ᱵᱟᱹᱧ ᱡᱟᱱᱟᱢ ᱨᱩᱣᱟᱹᱲᱚᱜᱼᱟ", ᱚᱱᱟ ᱦᱚᱸᱭ ᱨᱚᱲ ᱟᱠᱟᱫ ᱛᱟᱦᱮᱱᱟ᱾ ᱟᱫᱚ ᱚᱱᱮ ᱵᱟᱠᱚ ᱡᱮᱨᱮᱫ ᱫᱟᱲᱮᱭᱟᱫᱮᱭᱟ, ᱡᱮᱨᱮᱫ ᱦᱚᱸ ᱚᱱᱮ ᱟᱹᱛᱩ ᱪᱟᱞᱟᱣ ᱮᱱᱟᱭ᱾ ᱟᱫᱚ ᱩᱱ ᱠᱷᱚᱱ ᱜᱮ ᱵᱟᱹᱭ ᱵᱟᱹᱭ ᱛᱮ ᱚᱱᱟ ᱦᱚᱲ ᱠᱚ ᱨᱟᱯᱟᱜᱚᱜ ᱠᱟᱱ ᱛᱟᱦᱮᱸᱫ, ᱚᱱᱟ ᱪᱚᱞᱚᱱ ᱦᱚᱸ ᱪᱟᱵᱟ ᱤᱫᱤᱭᱮᱱᱟ, ᱟᱨ ᱱᱤᱛ ᱦᱟᱹᱵᱤᱡ ᱪᱟᱵᱟᱭᱮᱱᱟ᱾ ᱱᱤᱛ ᱫᱚ ᱛᱚᱯᱟᱜ᱾ ᱟᱫᱚ ᱢᱟ ᱛᱤᱱᱟᱹᱜ ᱤᱧ ᱟᱸᱡᱚᱢ ᱟᱠᱟᱫ, ᱛᱤᱱᱟᱹᱜ ᱤᱧ ᱵᱟᱲᱟᱭ ᱠᱟᱱ ᱛᱟᱦᱮᱸᱫ, ᱱᱚᱣᱟᱧ ᱞᱟᱹᱭ ᱥᱚᱫᱚᱨ ᱠᱮᱫᱟ᱾ ᱟᱨ ᱤᱱᱟᱹ ᱠᱟᱛᱮ ᱜᱮ ᱢᱟ ᱤᱧ ᱥᱮᱫ ᱠᱷᱚᱱ ᱵᱤᱫᱟᱹᱭ ᱡᱚᱦᱟᱨ᱾ ᱛᱚᱵᱮ ᱫᱟᱭᱟ ᱠᱟᱛᱮ, ᱛᱤᱱᱟᱹᱜ ᱤᱧ ᱵᱟᱲᱟᱭᱟ ᱤᱱᱟᱹᱜ ᱜᱤᱧ ᱨᱚᱲ ᱠᱮᱫᱟ, ᱟᱨ ᱵᱟᱭ ᱵᱟᱲᱟᱭᱟᱜ ᱫᱚ ᱵᱟᱹᱧ ᱨᱚᱲ ᱫᱟᱲᱮᱭᱟᱜᱼᱟ᱾ ᱢᱟ ᱛᱚᱵᱮ ᱵᱤᱫᱟᱹᱭ ᱡᱚᱦᱟᱨ ᱡᱚᱛᱚ ᱜᱮ᱾